ᱡᱟᱦᱟᱸ ᱛᱤᱱᱟᱹᱜ ᱜᱮ ᱥᱟᱱᱛᱟᱲ ᱥᱚᱢᱟᱡᱽ ᱞᱮᱵᱮᱫ ᱞᱚᱴᱚᱢ ᱢᱮ, ᱮᱱ ᱨᱮᱦᱚᱸ ᱢᱤᱫᱴᱮᱱ ᱠᱟᱛᱷᱟ ᱩᱭᱦᱟᱹᱨ ᱠᱟᱛᱮ ᱫᱚᱦᱚ ᱠᱟᱜ ᱢᱮ ᱡᱮ ᱟᱢᱟᱜ ᱡᱚᱱᱢᱚ ᱥᱟᱱᱛᱟᱲ ᱥᱚᱢᱟᱡᱽ ᱨᱮᱜᱮ ᱦᱩᱭ ᱠᱟᱱ ᱛᱟᱢᱟ᱾ ᱯᱩᱭᱞᱩ ᱨᱮ ᱥᱟᱱᱟᱢ ᱠᱚ ᱡᱚᱦᱟᱨ᱾ ᱛᱚ ᱫᱮᱞᱟ ᱮᱱᱠᱷᱟᱱ ᱛᱮᱦᱮᱧ ᱠᱤᱪᱷᱩ ᱜᱟᱱ ᱥᱟᱱᱛᱟᱞᱤ YouTube community and other social media platform ᱨᱮᱱᱟᱜ ᱱᱤᱭᱩᱡᱽ ᱮᱱᱰ ᱟᱯᱰᱮᱴ ᱤᱫᱤ ᱠᱟᱛᱮ ᱵᱚᱱ ᱵᱟᱲᱟᱭ ᱞᱮᱜᱮ᱾ ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱢᱤᱥᱴᱟᱨ ᱢᱟᱹᱡᱷᱤ ᱤᱭᱩᱴᱤᱭᱩᱵ ᱪᱮᱱᱮᱞ ᱤᱫᱤ ᱠᱟᱛᱮ᱾ ᱱᱤᱛ ᱧᱮᱞᱚᱜ ᱠᱟᱱᱟ ᱠᱤᱪᱷᱩ ᱜᱟᱱ ᱥᱟᱱᱛᱟᱞᱤ ᱤᱭᱩᱴᱤᱭᱩᱵ ᱠᱨᱤᱭᱮᱴᱟᱨ ᱠᱚ ᱡᱟᱦᱟᱸ ᱫᱚ ᱚᱞᱪᱤᱠᱤ ᱤ-ᱵᱩᱠ ᱠᱚ ᱟᱹᱠᱷᱨᱤᱧ ᱮᱫᱟ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱢᱤᱥᱴᱟᱨ ᱢᱟᱹᱡᱷᱤ ᱢᱤᱫ ᱵᱷᱤᱰᱤᱭᱳ ᱟᱹᱜᱩ ᱠᱮᱫᱟᱭ, ᱡᱟᱦᱟᱸ ᱨᱮᱫᱚ ᱩᱱᱠᱩ ᱠᱨᱤᱭᱮᱴᱟᱨ ᱠᱚ ᱨᱤᱯᱞᱟᱭ ᱮᱢᱟ ᱠᱚ ᱠᱟᱱᱟᱭ᱾ ᱱᱚᱝᱠᱟᱱᱟᱜ ᱠᱟᱛᱷᱟ ᱠᱚᱭ ᱢᱮᱛᱟ ᱠᱚ ᱠᱟᱱᱟᱭ ᱡᱮ ᱱᱤᱛ ᱱᱚᱝᱠᱟᱱᱟᱜ ᱫᱤᱱ ᱦᱚᱸ ᱦᱮᱡ ᱮᱱᱟ ᱡᱟᱦᱟᱸ ᱨᱮᱫᱚ ᱥᱟᱱᱛᱟᱞ ᱠᱚᱣᱟᱜ ᱡᱟᱦᱟᱸ ᱥᱤᱠᱠᱷᱟ ᱠᱟᱱᱟ ᱥᱮ ᱡᱟᱦᱟᱸ ᱮᱡᱩᱠᱮᱥᱚᱱ, ᱚᱱᱟ ᱟᱹᱠᱷᱨᱤᱧ ᱠᱟᱛᱮᱫ ᱟᱠᱚᱣᱟᱜ ᱵᱮᱯᱟᱨ ᱥᱮ ᱟᱠᱚᱣᱟᱜ ᱵᱤᱡᱽᱱᱮᱥ ᱪᱟᱹᱞᱩ ᱦᱩᱭᱩᱜ ᱠᱟᱱ ᱛᱟᱠᱚᱣᱟ᱾ ᱚᱱᱟ ᱥᱟᱶᱛᱮ ᱱᱚᱣᱟ ᱦᱚᱸᱭ ᱢᱮᱱᱫᱟᱭ ᱡᱮ ᱚᱞᱪᱤᱠᱤ ᱵᱳᱭ ᱨᱮ ᱡᱟᱦᱟᱸ ᱛᱤᱱᱟᱹᱜ ᱜᱮ ᱠᱷᱚᱨᱪᱟ ᱥᱮ ᱚᱞᱪᱤᱠᱤ ᱯᱟᱲᱦᱟᱣ ᱨᱮ ᱡᱟᱦᱟᱸ ᱛᱤᱱᱟᱹᱜ ᱠᱷᱚᱨᱪᱟᱜᱼᱟ, ᱟᱡ ᱚᱱᱟᱴᱟᱜ ᱮ ᱵᱚᱦᱚᱱᱟᱭ, ᱱᱚᱝᱠᱟ ᱠᱟᱛᱷᱟ ᱠᱚᱭ ᱞᱟᱹᱭᱫᱟᱭ᱾ ᱢᱮᱱᱠᱷᱟᱱ ᱯᱷᱨᱤ ᱛᱮ ᱮᱡᱩᱠᱮᱥᱚᱱ ᱠᱚ ᱧᱟᱢ ᱢᱟ, ᱱᱚᱣᱟᱴᱟᱜ ᱜᱮ ᱟᱡ ᱮ ᱢᱮᱱ ᱦᱚᱪᱚᱭᱮᱫᱟᱭ᱾ ᱛᱚ ᱪᱮᱫ ᱮ ᱢᱮᱱᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱚᱞᱪᱤᱠᱤ ᱵᱚᱦᱤ PDF ᱠᱳᱱᱳᱥᱤ ᱯᱨᱚᱠᱟᱨ ᱛᱮ ᱵᱟᱝ ᱟᱹᱠᱷᱨᱤᱧᱚᱜᱼᱟ᱾ ᱚᱞᱪᱤᱠᱤ ᱡᱷᱚᱛᱚ ᱱᱤᱛᱚᱜ ᱢᱟᱜᱽᱱᱟ ᱛᱮ ᱡᱩᱜᱟᱜᱼᱟ᱾ ᱚᱞᱪᱤᱠᱤ ᱡᱷᱚᱛᱚ ᱥᱟᱱᱛᱟᱲᱟᱜ ᱚᱫᱷᱤᱠᱟᱨ ᱠᱟᱱᱟ᱾ ᱚᱞᱪᱤᱠᱤ ᱡᱷᱚᱛᱚ ᱥᱟᱱᱛᱟᱲ ᱢᱟᱜᱽᱱᱟ ᱛᱮᱠᱚ ᱚᱞᱚᱜᱼᱟ, ᱯᱟᱲᱦᱟᱜ ᱟᱠᱚ ᱟᱨ ᱨᱚᱲᱟ ᱠᱚ᱾ ᱚᱞᱪᱤᱠᱤ ᱵᱚᱦᱤ ᱟᱹᱠᱷᱨᱤᱧ ᱵᱚᱱᱫ ᱞᱟᱹᱜᱤᱫ ᱛᱮ ᱛᱤᱱᱟᱹᱜ ᱯᱩᱭᱥᱟᱹ ᱫᱚᱨᱠᱟᱨᱚᱜᱼᱟ, ᱟᱹᱞᱤᱧ ᱞᱤᱧ ᱮᱢᱚᱜᱼᱟ᱾ ᱠᱤᱱᱛᱩ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱟᱥᱟᱢ, ᱟᱵᱚ ᱵᱷᱟᱨᱚᱛ ᱡᱟᱠᱟᱛ ᱨᱮ ᱡᱮᱛᱮ ᱥᱟᱱᱛᱟᱲ ᱢᱮᱱᱟᱜ ᱠᱚᱣᱟ, ᱡᱷᱚᱛᱚ ᱢᱟᱜᱽᱱᱟ ᱛᱮ ᱚᱞᱪᱤᱠᱤ ᱠᱚ ᱚᱞ ᱯᱟᱲᱦᱟᱜᱼᱟ᱾ ᱩᱱᱠᱩ ᱵᱟᱠᱷᱨᱟ ᱡᱮᱛᱮ ᱯᱩᱭᱥᱟᱹ ᱠᱷᱚᱨᱪᱚᱜᱼᱟ, ᱡᱮᱛᱮ ᱦᱚᱲ ᱚᱞᱪᱤᱠᱤ ᱚᱞ ᱥᱟᱱᱟᱭᱮᱫ ᱠᱚᱣᱟ, ᱨᱚᱲ ᱥᱟᱱᱟᱭᱮᱫ ᱠᱚᱣᱟ, ᱯᱟᱲᱦᱟᱣ ᱥᱟᱱᱟᱭᱮᱫ ᱠᱚᱣᱟ, ᱩᱱᱠᱩ ᱵᱟᱠᱷᱨᱟ ᱡᱷᱚᱛᱚ ᱦᱚᱲ ᱟᱹᱞᱤᱧ ᱚᱞᱪᱤᱠᱤ ᱵᱚᱦᱤ ᱞᱤᱧ ᱡᱩᱜᱟᱣ ᱠᱚᱣᱟ᱾ ᱱᱚᱣᱟ ᱥᱟᱶᱛᱮ ᱟᱹᱰᱤ ᱜᱟᱱ ᱠᱟᱛᱷᱟᱭ ᱞᱟᱹᱭ ᱠᱟᱫᱟᱭ, ᱡᱟᱦᱟᱸ ᱫᱚ ᱱᱚᱣᱟ ᱵᱷᱤᱰᱤᱭᱳ ᱧᱮᱞ ᱠᱟᱛᱮ ᱥᱟᱱᱟᱢ ᱞᱮᱠᱟᱱᱟᱜ ᱰᱤᱴᱮᱞᱥ ᱛᱮᱯᱮ ᱵᱟᱲᱟᱭ ᱫᱟᱲᱮᱭᱟᱜᱼᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ, ᱡᱟᱦᱟᱸ ᱫᱚ ᱩᱰᱤᱥᱟ ᱨᱤᱱᱤᱡ ᱢᱩᱠᱠᱷᱚᱢᱚᱱᱛᱨᱤ ᱢᱳᱦᱚᱱ ᱠᱩᱢᱟᱨ ᱢᱟᱹᱡᱷᱤ ᱤᱫᱤ ᱠᱟᱛᱮ᱾ ᱱᱤᱛ ᱧᱮᱞᱚᱜ ᱠᱟᱱᱟ ᱢᱳᱦᱚᱱ ᱠᱩᱢᱟᱨ ᱢᱟᱹᱡᱷᱤ ᱢᱮᱱ ᱦᱚᱪᱚᱭᱮᱫᱟᱭ ᱡᱮ ᱚᱞᱪᱤᱠᱤ ᱦᱟᱴᱟᱣ ᱟᱨ ᱫᱮᱵᱽᱱᱟᱜᱚᱨᱤ ᱵᱟᱪᱟᱣ, ᱦᱚᱸᱜᱼᱚ ᱱᱚᱝᱠᱟᱱᱟᱜ ᱢᱤᱫᱴᱟᱝ ᱠᱟᱛᱷᱟᱭ ᱢᱮᱱ ᱦᱚᱪᱚᱭᱮᱫᱟ᱾ ᱟᱨ ᱱᱚᱣᱟ ᱵᱷᱤᱰᱤᱭᱳ ᱫᱚᱢᱮ ᱡᱟᱹᱥᱛᱤ ᱵᱷᱟᱭᱨᱟᱞᱚᱜ ᱠᱟᱱ ᱛᱟᱭᱟ, ᱥᱮ ᱱᱚᱣᱟ ᱡᱟᱦᱟᱸ ᱱᱤᱭᱩᱡᱽ ᱠᱟᱱᱟ, ᱱᱚᱣᱟ ᱱᱤᱭᱩᱡᱽ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ, ᱡᱟᱦᱟᱸ ᱫᱚ ᱱᱤᱛ ᱦᱳ ᱥᱟᱱᱛᱟᱞᱤ ᱱᱤᱭᱩᱡᱽ ᱚᱱᱟ ᱥᱟᱶᱛᱮ ᱟᱹᱰᱤ ᱜᱟᱱ ᱱᱤᱭᱩᱡᱽ ᱠᱚᱠᱚ ᱠᱚᱵᱷᱟᱨ ᱟᱠᱟᱫᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜ ᱠᱟᱱᱟ᱾ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱪᱟᱹᱥᱤ ᱦᱚᱯᱚᱱ ᱤᱭᱩᱴᱤᱭᱩᱵ ᱪᱮᱱᱮᱞ ᱤᱫᱤ ᱠᱟᱛᱮ, ᱡᱟᱦᱟᱸᱭ ᱧᱩᱛᱩᱢ ᱦᱩᱭᱩᱜ ᱠᱟᱱᱟ ᱚᱢᱨᱤᱛ ᱠᱤᱥᱠᱩ, ᱡᱟᱦᱟᱸ ᱫᱚ ᱚᱞ ᱤᱱᱰᱤᱭᱟ ᱥᱟᱭᱠᱮᱞ ᱨᱟᱭᱰᱟᱨ ᱠᱟᱱᱟᱭ, ᱡᱟᱦᱟᱸ ᱫᱚ ᱥᱟᱭᱠᱮᱞ ᱛᱮ ᱜᱚᱴᱟ ᱵᱷᱟᱨᱚᱛ ᱫᱤᱥᱚᱢᱮ ᱫᱟᱬᱟᱱ ᱠᱟᱱᱟᱭ᱾ ᱢᱮᱱᱠᱷᱟᱱ ᱢᱤᱫ ᱡᱟᱭᱜᱟ ᱠᱚ ᱪᱟᱞᱟᱣ ᱞᱮᱱ ᱛᱟᱦᱮᱸᱱᱟ, ᱢᱮᱱᱠᱷᱟᱱ ᱚᱸᱰᱮ ᱢᱤᱫᱴᱟᱝ ᱟᱹᱭᱩᱵ ᱠᱚ ᱛᱟᱦᱮᱸ ᱞᱮᱱ ᱛᱟᱦᱮᱸᱱᱟ, ᱢᱮᱱᱠᱷᱟᱱ ᱫᱚ ᱚᱸᱰᱮ ᱜᱷᱚᱴᱚᱱᱟ ᱜᱷᱚᱴᱟᱣ ᱟᱠᱟᱱᱟ ᱡᱮ ᱟᱠᱚᱣᱟᱜ ᱥᱟᱭᱠᱮᱞ ᱠᱚ ᱪᱟᱯᱟᱫ ᱜᱤᱰᱤ ᱟᱠᱟᱫ ᱛᱟᱠᱚᱣᱟ᱾ ᱛᱚ ᱱᱚᱣᱟ ᱠᱚ ᱤᱫᱤ ᱠᱟᱛᱮ ᱜᱮ ᱟᱡ ᱢᱤᱫ ᱟᱯᱰᱮᱴ ᱮ ᱮᱢ ᱠᱮᱫᱟ, ᱡᱟᱦᱟᱸ ᱨᱮᱫᱚ ᱱᱚᱣᱟᱴᱟᱜ ᱞᱟᱹᱭ ᱦᱚᱪᱚᱭᱮᱫᱟᱭ᱾ ᱱᱚᱣᱟ ᱫᱚᱠᱟᱱ ᱨᱮᱜᱮ ᱥᱟᱭᱠᱮᱞ ᱥᱟᱹᱨᱟᱹᱭ ᱦᱩᱭᱩᱜ ᱠᱟᱱᱟ᱾ ᱟᱯᱮᱧ ᱫᱮᱠᱷᱟᱣ ᱯᱮ ᱛᱟᱦᱮᱸ, ᱦᱚᱞᱟ ᱥᱮ ᱢᱟᱦᱫᱮᱨᱤᱧ ᱫᱮᱠᱷᱟᱣ ᱯᱮ ᱛᱟᱦᱮᱸᱫ, ᱡᱟᱦᱟᱸ ᱨᱮ ᱥᱟᱭᱠᱮᱞ ᱞᱮ ᱯᱟᱨᱠ ᱞᱮᱜᱼᱟ, ᱚᱱᱟ ᱡᱟᱦᱟᱸ ᱨᱮᱞᱮ ᱯᱟᱨᱠ ᱞᱮᱜᱼᱟ, ᱢᱤᱫ ᱥᱟᱶᱛᱮ ᱥᱟᱭᱠᱮᱞ ᱞᱮ ᱞᱟᱜᱟᱣ ᱞᱮᱜᱼᱟ, ᱢᱤᱫ ᱫᱚᱦᱚ ᱠᱟᱛᱮ ᱞᱮ ᱪᱟᱹᱵᱤ ᱞᱮᱜᱼᱟ ᱞᱮ᱾ ᱛᱚ ᱚᱸᱰᱮ ᱠᱷᱚᱱᱟᱜ ᱚᱠᱚᱭ ᱠᱚᱪᱚᱝ ᱢᱟᱱᱮ ᱥᱟᱭᱠᱮᱞ ᱴᱟᱜ ᱠᱚ ᱪᱟᱯᱟᱫ ᱤᱫᱤ ᱟᱠᱟᱫ ᱛᱟᱞᱮᱭᱟ ᱠᱚ ᱦᱚᱞᱟ ᱧᱤᱫᱟᱹ ᱜᱮ᱾ ᱫᱤᱭᱮ ᱟᱨᱦᱚᱸ ᱧᱤᱫᱟᱹ ᱵᱮᱲᱟ ᱦᱮᱡ ᱠᱟᱛᱮ ᱚᱱᱟ ᱥᱟᱭᱠᱮᱞ ᱴᱟᱜ ᱜᱮ ᱴᱷᱤᱠ ᱦᱩᱭ ᱮᱱᱟ᱾ ᱟᱨ ᱚᱱᱟ ᱠᱷᱟᱹᱛᱤᱨ ᱡᱟᱦᱟᱸ ᱠᱚ ᱪᱟᱯᱟᱫ ᱤᱫᱤ ᱞᱮᱫ ᱛᱟᱞᱮᱭᱟ, ᱚᱱᱟ ᱠᱷᱟᱹᱛᱤᱨ ᱧᱮᱞ ᱫᱟᱲᱮᱭᱟᱜᱼᱟ ᱯᱮ, ᱡᱟᱨᱟ ᱫᱮᱠᱷᱟᱣ ᱫᱚ ᱤᱧᱟᱹᱜ ᱥᱟᱭᱠᱮᱞ ᱴᱟᱜ ᱯᱩᱨᱟᱹ ᱱᱚᱜᱼᱚᱭ ᱥᱠᱨᱮᱪ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ ᱱᱚᱜᱼᱚᱭ᱾ ᱟᱨ ᱱᱚᱣᱟ ᱥᱟᱭᱤᱰ ᱨᱮ ᱱᱚᱜᱼᱚ ᱠᱮᱨᱤᱭᱟᱨ ᱦᱚᱸ ᱯᱩᱨᱟᱹ ᱵᱮᱱᱰ ᱩᱛᱟᱹᱨ ᱞᱮᱱᱟ᱾ ᱚᱱᱟ ᱦᱚᱞᱟ ᱧᱤᱫᱟᱹ ᱜᱮ ᱴᱷᱤᱠ ᱦᱩᱭ ᱟᱠᱟᱱᱟ, ᱥᱚᱡᱷᱮ ᱦᱩᱭ ᱟᱠᱟᱱᱟ᱾ ᱟᱨ ᱡᱮᱦᱮᱛᱩ ᱤᱧᱟᱹᱜ ᱥᱟᱭᱠᱮᱞ ᱴᱟᱜ ᱢᱟᱲᱟᱝ ᱨᱮ ᱛᱟᱦᱮᱸ ᱞᱮᱱᱟ, ᱛᱚ ᱪᱮᱛᱟᱱ ᱠᱷᱚᱱ ᱢᱟᱱᱮ ᱪᱮᱛᱟᱱ ᱧᱚᱜ ᱨᱮᱜᱮ ᱛᱟᱦᱮᱸ, 5-6 ᱯᱷᱤᱴ ᱦᱩᱭᱩᱜᱼᱟ ᱪᱮᱛᱟᱱ ᱠᱷᱚᱱ, ᱚᱸᱰᱮ ᱠᱷᱚᱱᱟᱜ ᱜᱤᱰᱤ ᱞᱮᱜᱼᱟ ᱠᱚ᱾ ᱛᱚ ᱚᱱᱟ ᱠᱷᱟᱹᱛᱤᱨ ᱯᱩᱨᱟᱹ ᱥᱠᱨᱮᱪ ᱯᱮ ᱧᱮᱞ ᱫᱟᱲᱮᱭᱟᱜ ᱠᱟᱱ ᱜᱮᱭᱟ ᱟᱨ ᱥᱟᱭᱠᱮᱞ ᱵᱮᱱᱰ ᱞᱮᱱᱟ᱾ ᱟᱨ ᱥᱮᱛᱟᱜ ᱵᱮᱲᱟ ᱦᱮᱡ ᱠᱟᱛᱮ ᱞᱮ ᱧᱮᱞ ᱮᱫᱟ ᱡᱮ ᱱᱩᱭᱟᱜ ᱡᱟᱦᱟᱸ ᱥᱟᱭᱠᱮᱞ ᱯᱟᱧᱪᱟᱨ ᱟᱠᱟᱱ ᱛᱟᱭᱟ᱾ ᱛᱚ ᱟᱞᱮ ᱴᱷᱮᱱ ᱡᱟᱦᱟᱸ ᱯᱟᱧᱪᱟᱨ ᱨᱤᱯᱮᱭᱟᱨᱤᱝ ᱠᱤᱴ ᱛᱟᱦᱮᱸ, ᱚᱱᱟ ᱛᱮᱜᱮ ᱞᱮ ᱯᱟᱧᱪᱟᱨ ᱞᱮ ᱴᱷᱤᱠ ᱮᱫᱟᱞᱮ᱾ ᱛᱟᱨᱯᱚᱨ ᱩᱰᱩᱠᱚᱜᱼᱟ ᱞᱮ ᱱᱚᱰᱮ ᱠᱷᱚᱱᱟᱜ ᱥᱳᱱᱢᱟᱨᱜᱽ ᱥᱮ, ᱥᱳᱱᱢᱟᱨᱜᱽ ᱱᱚᱰᱮ ᱠᱷᱚᱱᱟᱜ ᱯᱨᱟᱭ 80᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱵᱤᱡᱚᱭ ᱠᱩᱢᱟᱨ ᱴᱩᱰᱩ ᱚᱯᱷᱤᱥᱤᱭᱟᱞ ᱭᱩᱴᱤᱭᱩᱵ ᱪᱮᱱᱮᱞ ᱛᱚᱨᱚᱯ ᱠᱷᱚᱱᱟᱜ᱾ ᱛᱚ ᱵᱤᱡᱚᱭ ᱠᱩᱢᱟᱨ ᱴᱩᱰᱩ ᱡᱟᱦᱟᱸᱭ ᱫᱚ ᱴᱩᱣᱟᱹᱨ ᱱᱟᱪᱟᱨ ᱠᱩᱲᱤ ᱜᱤᱫᱟᱹᱨ ᱠᱚᱲᱟ ᱜᱤᱫᱟᱹᱨ ᱠᱚ ᱥᱮ ᱡᱟᱦᱟᱸᱭ ᱠᱚᱠᱚ ᱨᱮᱸᱜᱮᱡ ᱜᱮᱭᱟ, ᱚᱱᱠᱟᱱ ᱠᱚᱲᱟ ᱜᱤᱫᱟᱹᱨ ᱠᱩᱲᱤ ᱜᱤᱫᱟᱹᱨ ᱠᱚ ᱫᱚᱢᱮ ᱡᱟᱹᱥᱛᱤ ᱜᱚᱲᱚ ᱟᱠᱚ ᱜᱮᱭᱟ᱾ ᱢᱮᱱᱠᱷᱟᱱ ᱨᱤᱥᱮᱱᱴᱞᱤ ᱜᱷᱚᱴᱚᱱᱟ ᱱᱚᱝᱠᱟ ᱠᱟᱱᱟ, ᱡᱟᱦᱟᱸ ᱫᱚ ᱢᱤᱫᱴᱟᱝ ᱫᱤᱫᱤ ᱦᱚᱲᱟᱜ ᱡᱟᱸᱜᱟ ᱨᱮ ᱠᱮᱱᱥᱟᱨ ᱥᱮ ᱴᱤᱭᱩᱢᱟᱨ ᱞᱮᱠᱟ ᱟᱹᱰᱤ ᱢᱟᱨᱟᱝ ᱟᱜ ᱦᱩᱭ ᱟᱠᱟᱫᱮᱭᱟ᱾ ᱢᱮᱱᱠᱷᱟᱱ ᱫᱚ ᱩᱱᱤ ᱤᱫᱤ ᱠᱟᱫᱮᱭᱟ ᱦᱟᱥᱯᱟᱛᱟᱞ ᱛᱮ, ᱟᱨ ᱩᱱᱤ ᱡᱟᱦᱟᱸᱭ ᱡᱟᱶᱟᱭ ᱛᱟᱭ ᱠᱟᱱᱟᱭ, ᱩᱱᱤ ᱡᱟᱶᱟᱭ ᱫᱚ ᱫᱟᱹᱲ ᱵᱟᱹᱜᱤ ᱠᱟᱫᱮᱭᱟᱭ ᱥᱮ ᱩᱱᱤ ᱡᱟᱶᱟᱭ ᱫᱚ ᱵᱟᱹᱪᱩᱜ ᱮᱭᱟ ᱟᱹᱰᱤ ᱫᱤᱱ ᱠᱷᱚᱱᱟᱜ ᱜᱮ᱾ ᱢᱮᱱᱠᱷᱟᱱ ᱚᱸᱰᱮ ᱪᱟᱞᱟᱣ ᱠᱟᱛᱮ ᱥᱚᱢᱚᱥᱥᱟ ᱱᱚᱣᱟ ᱠᱟᱱᱟ ᱡᱮ ᱟᱠᱚ ᱡᱚᱠᱷᱚᱱ ᱵᱞᱟᱰ ᱫᱚᱨᱠᱟᱨ ᱟᱠᱚ ᱠᱟᱱᱟ, ᱮᱱᱠᱷᱟᱱ ᱵᱞᱟᱰ ᱵᱟᱝ ᱠᱚ ᱧᱟᱢ ᱮᱫᱟ᱾ ᱡᱟᱦᱟᱸ ᱛᱤᱱᱟᱹᱜ ᱜᱮ ᱵᱞᱟᱰ ᱢᱟᱱᱮ ᱰᱳᱱᱮᱴ ᱟᱠᱚ ᱥᱮ ᱰᱳᱱᱮᱴ ᱵᱟᱲᱟ ᱟᱠᱟᱫᱟ ᱠᱚ, ᱩᱱᱠᱩ ᱠᱚᱴᱷᱮᱱ ᱠᱚ ᱯᱷᱳᱱ ᱮᱫᱟ, ᱢᱮᱱᱠᱷᱟᱱ ᱵᱞᱟᱠ ᱛᱮ ᱚᱸᱰᱮ ᱵᱞᱟᱰ ᱦᱟᱛᱟᱣ ᱦᱩᱭᱩᱜ ᱛᱟᱠᱚᱣᱟ ᱥᱮ ᱱᱚᱝᱠᱟᱱᱟᱜ ᱡᱟᱦᱟᱱᱟᱜ ᱜᱮᱠᱚ ᱢᱮᱛᱟ ᱠᱚ ᱠᱟᱱᱟ᱾ ᱢᱮᱱᱠᱷᱟᱱ ᱯᱚᱨᱮᱛᱮ ᱡᱟᱦᱟᱸ ᱞᱮᱠᱟ ᱛᱮᱜᱮ ᱦᱟᱸᱜ ᱵᱞᱟᱰ ᱠᱚ ᱧᱟᱢ ᱠᱮᱫᱟ, ᱮᱱᱛᱮ ᱠᱷᱟᱱ ᱚᱱᱟ ᱠᱚ ᱤᱫᱤ ᱠᱟᱛᱮ ᱜᱮ ᱢᱤᱫᱴᱮᱱ ᱢᱮᱥᱮᱡᱽ ᱮ ᱮᱢ ᱮᱫᱟᱭ, ᱡᱟᱦᱟᱸ ᱨᱮᱫᱚᱭ ᱞᱟᱹᱭ ᱮᱫᱟᱭ ᱡᱮ ᱱᱚᱜᱼᱚᱭ ᱡᱟᱦᱟᱸ ᱞᱮᱠᱟ ᱵᱞᱟᱰ ᱯᱮ ᱮᱢ ᱮᱫᱟ ᱥᱮ ᱵᱞᱟᱰ ᱯᱮ ᱰᱳᱱᱮᱴ ᱮᱫᱟ, ᱮᱱᱠᱷᱟᱱ ᱫᱚ ᱵᱞᱟᱰ ᱢᱟᱱᱮ ᱩᱱᱠᱩ ᱡᱟᱦᱟᱸ ᱨᱮ ᱠᱮᱢᱯ ᱠᱚ ᱦᱩᱭᱩᱜᱼᱟ ᱚᱱᱟ ᱠᱚᱨᱮ ᱟᱞᱚ ᱯᱮ ᱰᱳᱱᱮᱴᱟ, ᱪᱮᱫᱟᱜ ᱥᱮ ᱩᱱᱠᱩ ᱡᱚᱠᱷᱚᱱ ᱜᱮ ᱟᱯᱮᱭᱟᱜ ᱞᱟᱹᱠᱛᱤᱜ ᱛᱟᱯᱮᱭᱟ ᱮᱱᱠᱷᱟᱱ ᱫᱚ ᱟᱯᱮ ᱵᱞᱟᱰ ᱵᱟᱝ ᱠᱚ ᱮᱢᱟ ᱯᱮᱭᱟ, ᱵᱞᱮᱠ ᱛᱮ ᱦᱟᱛᱟᱣ ᱦᱩᱭᱩᱜ ᱛᱟᱯᱮᱭᱟ᱾ ᱛᱚ ᱪᱮᱫ ᱮ ᱞᱟᱹᱭ ᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱛᱚ ᱢᱤᱫᱴᱮᱱ ᱵᱞᱟᱰ ᱰᱳᱱᱮᱴ ᱦᱩᱭᱱᱟ᱾ ᱵᱞᱟᱰ ᱰᱳᱱᱮᱴ ᱱᱚᱝᱠᱟᱜ ᱠᱟᱱ ᱛᱟᱵᱚᱱᱟ, ᱟᱵᱚᱨᱮᱱ ᱡᱟᱦᱟᱸ ᱜᱮ ᱦᱟᱸᱜ ᱢᱩᱠᱷᱤᱭᱟᱹ ᱢᱩᱠᱷᱤᱭᱟᱹ ᱦᱚᱲ ᱠᱚ ᱢᱟᱲᱟᱝ ᱢᱟᱲᱟᱝ ᱟᱵᱚ ᱚᱠᱟ ᱠᱚᱨᱮ ᱵᱞᱟᱰ ᱠᱚᱵᱚᱱ ᱰᱳᱱᱮᱴ ᱵᱟᱲᱟ ᱞᱮᱜᱼᱟ, ᱛᱚ ᱚᱱᱠᱟᱱ ᱡᱟᱭᱜᱟ ᱠᱚᱨᱮ ᱟᱹᱞᱤᱧ ᱞᱤᱧ ᱯᱷᱳᱱ ᱵᱟᱲᱟ ᱠᱮᱜᱼᱟ᱾ ᱛᱚ ᱟᱹᱰᱤ ᱟᱢᱫᱟ ᱵᱟᱦᱟᱱᱟ ᱠᱚ ᱞᱟᱹᱭ ᱵᱟᱲᱟ ᱠᱮᱫ ᱛᱟᱵᱚᱱᱟ, ᱡᱟᱦᱟᱸ ᱯᱷᱚᱲᱚ ᱨᱮ ᱟᱹᱞᱤᱧ ᱞᱤᱧ ᱩᱭᱦᱟᱹᱨ ᱠᱮᱜᱼᱟ ᱵᱞᱟᱰ ᱫᱚ ᱟᱞᱚᱵᱚᱱ ᱰᱳᱱᱮᱴ ᱢᱟ᱾ ᱡᱟᱦᱟᱸ ᱠᱚᱨᱮ ᱡᱩᱫᱤ ᱵᱞᱟᱰ ᱠᱮᱢᱯ ᱠᱚ ᱠᱚᱨᱟᱣᱟ, ᱟᱹᱞᱤᱧᱟᱜ ᱦᱤᱥᱟᱹᱵ ᱛᱮᱫᱚ ᱟᱞᱚᱵᱚᱱ ᱠᱚᱨᱟᱣ ᱢᱟ᱾ ᱠᱟᱛᱷᱟ ᱦᱩᱭᱩᱜ ᱠᱟᱱᱟ, ᱟᱵᱚ ᱛᱤᱨᱮ ᱵᱞᱟᱰ ᱵᱚᱱ ᱠᱷᱚᱡᱚᱜᱼᱟ, ᱩᱱ ᱥᱚᱢᱚᱭ ᱫᱚ ᱟᱹᱰᱤ ᱰᱷᱮᱨ ᱵᱟᱦᱟᱱᱟ ᱠᱚ ᱠᱷᱚᱡᱚᱜᱼᱟ, ᱦᱳᱭᱱᱟ᱾ ᱟᱨ ᱟᱵᱚ ᱛᱤᱨᱮ ᱵᱞᱟᱰ ᱠᱚ ᱠᱚᱭ ᱵᱚᱱᱟ, ᱩᱱ ᱥᱚᱢᱚᱭ ᱫᱚ ᱨᱟᱣᱟᱞ ᱜᱮᱠᱚ ᱠᱚᱭ ᱵᱚᱱᱟ᱾ ᱟᱨ ᱱᱚᱰᱮ ᱧᱮᱞᱮᱫ ᱜᱮᱭᱟ, ᱟᱵᱚᱣᱟᱜ ᱵᱞᱟᱰ ᱟᱹᱜᱩ ᱠᱟᱛᱮ ᱱᱚᱰᱮ ᱵᱞᱟᱠ ᱛᱮ ᱧᱟᱢᱚᱜ ᱠᱟᱱᱟ 3000, ᱢᱤᱢᱤᱫᱴᱮᱡ ᱡᱟᱭᱜᱟ ᱨᱮᱫᱚ 1700 ᱛᱮᱦᱚᱸ ᱧᱟᱢᱚᱜ ᱠᱟᱱᱟ, ᱢᱤᱢᱤᱫᱴᱮᱡ ᱡᱟᱭᱜᱟ ᱨᱮᱫᱚ 1500 ᱛᱮᱦᱚᱸ ᱧᱟᱢᱚᱜ ᱠᱟᱱᱟ, 2000 ᱛᱮᱦᱚᱸ ᱧᱟᱢᱚᱜ ᱠᱟᱱᱟ, ᱦᱩᱭᱱᱟ᱾ ᱛᱚ ᱱᱚᱜᱼᱚ ᱱᱟ ᱠᱚ ᱧᱮᱞ ᱵᱟᱲᱟ ᱠᱟᱛᱮ ᱟᱹᱞᱤᱧ ᱞᱤᱧ ᱩᱭᱦᱟᱹᱨ ᱠᱮᱜᱼᱟ, ᱛᱚ ᱚᱱᱟ ᱵᱞᱟᱰ ᱜᱮ ᱟᱵᱚ ᱩᱱ ᱥᱚᱢᱚᱭ ᱵᱚᱱ ᱰᱳᱱᱮᱴ ᱢᱟ, ᱟᱵᱚᱨᱮᱱ ᱥᱟᱱᱛᱟᱲ ᱵᱚᱭᱦᱟ ᱠᱚ ᱛᱤᱱ ᱠᱚᱨᱮ ᱱᱚᱝᱠᱟ ᱦᱚᱥᱯᱤᱴᱟᱞ ᱨᱮᱠᱚ ᱛᱟᱦᱮᱸ ᱠᱚᱜᱼᱟ, ᱰᱟᱭᱨᱮᱠᱴ ᱦᱮᱡ ᱠᱟᱛᱮ ᱟᱵᱚ ᱜᱮᱵᱚᱱ ᱵᱞᱟᱰ ᱵᱚᱱ ᱰᱳᱱᱮᱴ ᱟᱠᱚ ᱠᱷᱟᱱ ᱚᱱᱟᱜᱮ ᱟᱨᱦᱚᱸ ᱵᱷᱟᱹᱜᱤᱜᱼᱟ, ᱦᱩᱭᱱᱟ᱾ ᱛᱚ ᱛᱮᱦᱮᱧᱟᱜ ᱱᱮᱠᱥᱴ ᱟᱯᱰᱮᱴ ᱵᱟᱲᱟᱭ ᱞᱟᱦᱟᱨᱮ ᱟᱯᱮ ᱠᱚ ᱢᱤᱫᱴᱟᱝ ᱮᱯᱞᱤᱠᱮᱥᱚᱱ ᱤᱫᱤ ᱠᱟᱛᱮ ᱤᱧ ᱵᱟᱲᱟᱭ ᱦᱚᱪᱚᱭᱮᱫ ᱯᱮᱭᱟ, ᱡᱟᱦᱟᱸ ᱠᱷᱚᱱᱟᱜ ᱫᱚ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱡᱟᱦᱟᱸ ᱨᱮᱫᱚ ᱟᱹᱰᱤ ᱩᱥᱛᱟᱹᱭ ᱱᱚᱰᱮ ᱜᱮᱢ ᱯᱮ ᱧᱮᱞ ᱫᱟᱲᱮᱭᱟᱜ ᱠᱟᱱᱟ, ᱟᱹᱰᱤ ᱩᱥᱛᱟᱹᱭ ᱜᱮᱢ ᱢᱮᱱᱟᱜᱼᱟ᱾ ᱛᱚ ᱟᱹᱰᱤ ᱩᱥᱛᱟᱹᱭ ᱱᱚᱰᱮ ᱜᱮᱢ ᱯᱮ ᱧᱮᱞ ᱫᱟᱲᱮᱭᱟᱜ ᱠᱟᱱᱟ, ᱡᱟᱦᱟᱸ ᱠᱷᱚᱱᱟᱜ ᱫᱚ ᱜᱮᱢ ᱠᱷᱮᱞ ᱠᱟᱛᱮ ᱟᱯᱮ ᱯᱩᱭᱥᱟᱹ ᱯᱮ ᱫᱟᱲᱮ ᱫᱟᱲᱮᱭᱟᱜᱼᱟ᱾ ᱛᱚ ᱱᱚᱰᱮ ᱯᱷᱮᱵᱟᱨᱮᱴ ᱜᱮᱢ ᱡᱟᱦᱟᱸ ᱫᱚ ᱢᱮᱱᱟᱜᱼᱟ ᱰᱨᱟᱜᱚᱱ ᱵᱷᱟᱨᱥᱟᱥ ᱴᱟᱭᱜᱟᱨ, ᱡᱟᱦᱟᱸ ᱫᱚ ᱯᱨᱟᱭ ᱢᱮᱠᱥᱤᱢᱟᱢ ᱮᱯᱥ ᱨᱮᱯᱮ ᱧᱮᱞ ᱟᱠᱟᱫᱟ᱾ ᱛᱚ ᱱᱚᱰᱮ ᱯᱩᱭᱞᱩ ᱨᱮ ᱨᱤᱪᱟᱨᱡᱽ ᱞᱟᱜᱟᱣ ᱟᱯᱮ ᱥᱮ ᱯᱩᱭᱥᱟᱹ ᱰᱤᱯᱚᱡᱤᱴ ᱦᱩᱭ ᱟᱯᱮᱭᱟ, ᱚᱱᱟ ᱞᱟᱹᱜᱤᱫ ᱛᱮᱯᱮ ᱪᱟᱞᱟᱜᱼᱟ ᱯᱮ ᱨᱮ᱾ ᱯᱮ ᱨᱮ ᱪᱟᱞᱟᱣ ᱛᱟᱭᱚᱢ ᱱᱚᱰᱮ 100 200 ᱚᱠᱟᱴᱟᱜ ᱜᱮᱯᱮ ᱠᱞᱤᱠᱟ, ᱚᱱᱟᱴᱟᱜ ᱜᱮᱯᱮ ᱠᱞᱤᱠ ᱫᱟᱲᱮᱭᱟᱜᱼᱟ, ᱡᱟᱦᱟᱸ ᱫᱚ ᱮᱰ ᱪᱤᱯ ᱨᱮᱯᱮ ᱠᱞᱤᱠ ᱫᱟᱲᱮᱭᱟᱜᱼᱟ᱾ ᱮᱰ ᱪᱤᱯ ᱨᱮ ᱠᱞᱤᱠ ᱥᱟᱶᱛᱮ ᱟᱹᱰᱤ ᱩᱥᱛᱟᱹᱭ ᱱᱚᱰᱮ ᱱᱮᱴ ᱵᱮᱝᱠᱤᱝ ᱦᱤᱡᱩᱜᱼᱟ, ᱡᱟᱦᱟᱸ ᱫᱚ ᱱᱤᱛ ᱯᱮ ᱧᱮᱞ ᱫᱟᱲᱮᱭᱟᱜ ᱠᱟᱱᱟ᱾ ᱢᱤᱫ ᱜᱷᱟᱹᱲᱤᱡ ᱛᱟᱺᱜᱤ ᱞᱟᱜᱟᱣ ᱟᱯᱮᱭᱟ, ᱟᱹᱰᱤ ᱩᱥᱛᱟᱹᱭ ᱱᱮᱴ ᱵᱮᱝᱠᱤᱝ ᱦᱤᱡᱩᱜᱼᱟ᱾ ᱛᱚ ᱟᱯᱮ ᱚᱠᱟᱴᱟᱜ ᱠᱷᱩᱥᱤ ᱚᱱᱟᱴᱟᱜ ᱛᱮᱜᱮ ᱯᱮ ᱯᱮᱢᱮᱱᱴ ᱫᱟᱲᱮᱭᱟᱜᱼᱟ᱾ ᱤᱧ ᱴᱷᱮᱱ ᱯᱮᱢᱮᱱᱴ ᱢᱮᱱᱟᱜᱼᱟ, ᱚᱱᱟ ᱠᱷᱟᱹᱛᱤᱨ ᱤᱧ ᱵᱟᱝ ᱤᱧ ᱯᱮᱢᱮᱱᱴ ᱮᱫᱟ᱾ ᱟᱨ ᱱᱚᱰᱮ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱡᱟᱦᱟᱸ ᱫᱚ ᱰᱨᱟᱜᱚᱱ ᱵᱷᱟᱨᱥᱟᱥ ᱴᱟᱭᱜᱟᱨ᱾ ᱛᱚ ᱯᱷᱚᱴᱟᱯᱷᱚᱴ ᱥᱟᱱᱟᱨ ᱨᱤᱧ ᱡᱚᱴᱮᱫ ᱞᱮᱜᱮ ᱟᱨ ᱱᱚᱰᱮ ᱵᱚᱱ ᱠᱷᱮᱞᱟ ᱯᱞᱮ ᱱᱟᱣ᱾ ᱟᱨ ᱱᱤᱛ ᱵᱚᱱ ᱧᱮᱞ ᱫᱟᱲᱮᱭᱟᱜ ᱠᱟᱱᱟ ᱠᱷᱮᱞ ᱥᱴᱟᱨᱴ ᱟᱠᱟᱱᱟ᱾ ᱛᱚ ᱯᱷᱟᱥᱴ ᱴᱟᱭᱤᱢ ᱱᱚᱰᱮ ᱫᱮᱠᱷᱟᱣ ᱮᱫᱟ ᱴᱟᱭᱜᱟᱨ᱾ ᱛᱚ ᱪᱚᱞᱚ ᱮᱱᱠᱷᱟᱱ ᱤᱧ ᱯᱷᱟᱥᱴ ᱴᱟᱭᱤᱢ ᱤᱧ ᱠᱷᱮᱞᱟ, ᱡᱟᱦᱟᱸ ᱫᱚ 10 ᱴᱟᱠᱟᱧ ᱠᱷᱮᱞᱟ ᱴᱟᱭᱜᱟᱨ᱾ ᱛᱚ ᱯᱷᱚᱴᱟᱯᱷᱚᱴ ᱥᱮ ᱴᱟᱭᱜᱟᱨ ᱨᱮ ᱠᱷᱮᱞ ᱮᱛᱚᱦᱚᱵ ᱟᱠᱟᱱᱟ, ᱢᱤᱫ ᱜᱷᱟᱹᱲᱤᱡ ᱛᱟᱺᱜᱤ ᱞᱟᱜᱟᱣ ᱟᱵᱚᱱᱟ᱾ ᱢᱤᱫ ᱜᱷᱟᱹᱲᱤᱡ ᱵᱚᱱ ᱛᱟᱺᱜᱤᱭᱟᱵᱚᱱ᱾ ᱛᱚ ᱯᱷᱟᱭᱱᱟᱞᱤ ᱱᱤᱛ ᱰᱨᱟᱜᱚᱱ᱾ ᱪᱚᱞᱚ ᱮᱱᱠᱷᱟᱱ ᱢᱚᱱᱮ ᱠᱚ ᱟᱞᱚᱯᱮ ᱠᱷᱟᱭᱤᱥ ᱛᱟᱵᱚᱱᱟ᱾ ᱪᱚᱞᱚ ᱮᱱᱠᱷᱟᱱ ᱱᱤᱛ ᱵᱚᱱ ᱠᱷᱮᱞᱟ, ᱡᱟᱦᱟᱸ ᱫᱚᱵᱚᱱ ᱠᱷᱮᱞᱟ ᱱᱤᱛ ᱫᱚ ᱰᱨᱟᱜᱚᱱ 50 ᱴᱟᱠᱟ᱾ ᱟᱨ ᱢᱤᱫ ᱜᱷᱟᱹᱲᱤᱡ ᱵᱚᱱ ᱛᱟᱺᱜᱤᱭᱟᱵᱚᱱ᱾ ᱟᱨ ᱧᱮᱞ ᱫᱟᱲᱮᱭᱟᱜ ᱠᱟᱱᱟ ᱵᱚᱱ ᱰᱨᱟᱜᱚᱱ ᱮ ᱫᱟᱲᱮᱭᱟᱜ ᱠᱟᱱᱟᱭ᱾ ᱟᱨ ᱱᱚᱝᱠᱟ ᱜᱮ ᱟᱯᱮ ᱦᱚᱸᱯᱮ ᱫᱟᱲᱮ ᱫᱟᱲᱮᱭᱟᱜᱼᱟ ᱯᱮ᱾ ᱟᱨ ᱞᱤᱝᱠ ᱢᱮᱱᱟᱜᱼᱟ ᱱᱚᱣᱟ ᱡᱟᱦᱟᱸ ᱜᱮᱢ, ᱱᱚᱣᱟ ᱜᱮᱢ ᱨᱮᱱᱟᱜ ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱸᱰᱮ ᱠᱷᱚᱱᱟᱜ ᱟᱯᱮ ᱯᱮ ᱫᱟᱲᱮ ᱫᱟᱲᱮᱭᱟᱜᱼᱟ ᱟᱨᱟᱢ ᱥᱮ ᱠᱷᱮᱞ ᱠᱟᱛᱮ᱾ ᱵᱟᱴ ᱪᱚᱞᱚ ᱮᱱᱠᱷᱟᱱ ᱟᱨᱚ ᱠᱷᱮᱞ ᱠᱟᱛᱮ ᱤᱧ ᱫᱮᱠᱷᱟᱣ ᱟᱵᱚᱱ ᱠᱟᱱᱟ᱾ ᱱᱤᱛᱚᱜ ᱵᱚᱱ ᱠᱷᱮᱞᱟ ᱡᱟᱦᱟᱸ ᱫᱚ 100 ᱴᱟᱠᱟ, ᱱᱤᱛᱚᱜ ᱵᱚᱱ ᱠᱷᱮᱞᱟ ᱡᱟᱦᱟᱸ ᱫᱚ ᱴᱟᱭᱜᱟᱨ᱾ ᱟᱨ ᱧᱮᱞ ᱵᱚᱱ ᱫᱟᱲᱮᱭᱟᱜ ᱠᱟᱱᱟ, ᱱᱤᱛ ᱵᱚᱱ ᱧᱮᱞ ᱫᱟᱲᱮᱭᱟᱜ ᱠᱟᱱᱟ ᱡᱟᱦᱟᱸ ᱫᱚ ᱴᱟᱭᱜᱟᱨ᱾ ᱛᱚ ᱪᱚᱞᱚ ᱮᱱᱠᱷᱟᱱ ᱚᱱᱟ ᱨᱟᱹᱥᱠᱟᱹ ᱛᱮ ᱱᱤᱛᱚᱜ ᱡᱟᱦᱟᱸ ᱫᱚᱧ ᱠᱷᱮᱞ ᱞᱟᱹᱜᱤᱫ ᱮ᱾ ᱟᱨ ᱱᱤᱛᱚᱜ ᱠᱷᱮᱞ ᱦᱩᱭᱩᱜ ᱞᱟᱹᱜᱤᱫ ᱮ ᱡᱟᱦᱟᱸ ᱫᱚ, ᱟᱨ ᱱᱤᱛ ᱵᱚᱱ ᱠᱷᱮᱞᱟ ᱞᱟᱥᱴ, ᱡᱟᱦᱟᱸ ᱫᱚᱵᱚᱱ ᱠᱷᱮᱞᱟ 1000 ᱴᱟᱠᱟ, ᱡᱟᱦᱟᱸ ᱵᱚᱱ ᱠᱷᱮᱞᱟ ᱰᱨᱟᱜᱚᱱ ᱨᱮ᱾ ᱵᱚᱱ ᱛᱟᱺᱜᱤᱭᱟᱵᱚᱱ᱾ ᱛᱚ ᱧᱮᱞ ᱫᱟᱲᱮᱭᱟᱜ ᱠᱟᱱᱟ ᱵᱚᱱ, ᱫᱟᱲᱮᱭᱟᱜ ᱠᱟᱱᱟ ᱵᱚᱱ᱾ ᱟᱨ ᱱᱚᱝᱠᱟ ᱜᱮ ᱫᱟᱲᱮᱭᱟᱜ ᱟᱨᱟᱢ ᱛᱮᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱦᱳᱢ ᱨᱮᱯᱮ ᱪᱟᱞᱟᱜᱼᱟ, ᱦᱳᱢ ᱨᱮ ᱪᱟᱞᱟᱣ ᱠᱟᱛᱮ ᱱᱚᱰᱮ ᱣᱤᱰᱨᱚ ᱡᱟᱦᱟᱸ ᱢᱮᱱᱟᱜᱼᱟ, ᱣᱤᱰᱨᱚ ᱨᱮ ᱱᱚᱰᱮ ᱡᱟᱦᱟᱱᱟᱜ ᱥᱟᱱᱟᱢᱟᱜ ᱯᱮ ᱯᱷᱤᱞᱟᱯ ᱟᱯᱮ, ᱯᱷᱤᱞᱟᱯ ᱛᱟᱭᱚᱢ ᱟᱯᱮ ᱣᱤᱰᱨᱚᱭᱟᱯᱮ᱾ ᱛᱚ ᱯᱷᱚᱴᱟᱯᱷᱚᱴ ᱥᱮ ᱤᱧ ᱯᱷᱤᱞᱟᱯ ᱞᱮᱜᱮ᱾ ᱯᱮ ᱠᱚᱨᱟᱣᱟ, ᱤᱧ ᱣᱤᱰᱨᱚᱭᱮᱫᱟᱹᱧ 400 ᱴᱟᱠᱟ, ᱯᱷᱚᱴᱟᱯᱷᱚᱴ ᱥᱮ ᱤᱧ 400 ᱴᱟᱠᱟ᱾ ᱟᱨ ᱣᱤᱰᱨᱚ ᱥᱟᱶᱛᱮ ᱜᱮ ᱧᱮᱞ ᱫᱟᱲᱮᱭᱟᱜᱼᱟ ᱵᱚᱱ ᱥᱟᱠᱥᱮᱥᱯᱷᱩᱞ ᱣᱤᱰᱨᱚ, ᱚᱱᱟ ᱥᱟᱶᱛᱮ ᱱᱚᱰᱮ ᱥᱟᱱᱟᱢ ᱞᱮᱠᱟᱱᱟᱜ ᱨᱮᱠᱚᱨᱰ ᱦᱚᱸᱵᱚᱱ ᱧᱮᱞ ᱧᱟᱢᱟ᱾ ᱱᱚᱰᱮ ᱡᱚᱴᱮᱫ ᱠᱟᱛᱮ ᱨᱮᱠᱚᱨᱰ, ᱥᱟᱱᱟᱢ ᱞᱮᱠᱟᱱᱟᱜ ᱨᱮᱠᱚᱨᱰ ᱵᱚᱱ ᱧᱮᱞ ᱧᱟᱢᱟ᱾ ᱞᱤᱝᱠ ᱢᱮᱱᱟᱜᱼᱟ ᱰᱤᱥᱠᱨᱤᱯᱥᱚᱱ ᱨᱮ, ᱥᱮᱱᱚᱜ ᱛᱟᱵᱚᱱ ᱯᱮ, ᱰᱟᱣᱩᱱᱞᱳᱰ ᱛᱟᱵᱚᱱ ᱯᱮ, ᱠᱷᱮᱞ ᱛᱟᱵᱚᱱ ᱯᱮ ᱵᱟᱴᱟᱯᱤᱭᱟ ᱨᱤᱥᱠ ᱛᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱯᱟᱨᱵᱚᱛᱤ ᱢᱩᱨᱢᱩ ᱚᱱᱟ ᱥᱟᱶᱛᱮ ᱡᱷᱩᱱᱩᱠ ᱵᱟᱫᱚᱞᱤ ᱤᱭᱩᱴᱤᱭᱩᱵ ᱪᱮᱱᱮᱞ ᱤᱫᱤ ᱠᱟᱛᱮ᱾ ᱡᱟᱦᱟᱸ ᱞᱮᱠᱟ ᱫᱚ ᱯᱟᱨᱵᱚᱛᱤ ᱢᱩᱨᱢᱩ ᱢᱤᱫ ᱵᱷᱤᱰᱤᱭᱳᱭ ᱟᱯᱞᱳᱰ ᱟᱠᱟᱫᱟᱭ ᱠᱤᱪᱷᱩ ᱫᱤᱱ ᱞᱟᱦᱟ ᱨᱮᱜᱮ, ᱡᱟᱦᱟᱸ ᱨᱮᱫᱚ ᱟᱹᱰᱤ ᱵᱟᱹᱲᱤᱡ ᱵᱟᱹᱲᱤᱡ ᱠᱟᱛᱷᱟᱭ ᱢᱮᱱᱫᱟᱭ ᱥᱮ ᱱᱚᱣᱟᱭ ᱢᱮᱱᱫᱟᱭ ᱡᱮ ᱥᱟᱱᱛᱟᱲ ᱠᱩᱲᱤ ᱜᱤᱫᱟᱹᱨ ᱠᱚ ᱟᱯᱮ ᱫᱚ ᱮᱴᱟᱜ ᱠᱚᱨᱮ ᱡᱟᱶᱟᱭᱚᱜ ᱯᱮ, ᱟᱡ ᱦᱚᱸᱭ ᱡᱟᱶᱟᱭᱚᱜᱼᱟ, ᱱᱚᱝᱠᱟᱱ ᱠᱟᱛᱷᱟ ᱠᱚᱭ ᱢᱮᱱᱫᱟᱭ᱾ ᱛᱚ ᱱᱚᱣᱟ ᱠᱚ ᱤᱫᱤ ᱠᱟᱛᱮ ᱜᱮ ᱡᱟᱦᱟᱸ ᱫᱚ ᱡᱷᱩᱱᱩᱠ ᱵᱟᱫᱚᱞᱤ ᱤᱭᱩᱴᱤᱭᱩᱵ ᱪᱮᱱᱮᱞ ᱨᱮᱱ ᱡᱟᱦᱟᱸᱭ ᱳᱱᱟᱨ ᱠᱟᱱᱟᱭ, ᱩᱱᱤ ᱯᱚᱭᱮᱱᱴ ᱴᱩ ᱯᱚᱭᱮᱱᱴ ᱨᱤᱯᱞᱟᱭ ᱮᱢᱟᱫ ᱛᱟᱭᱟᱭ᱾ ᱚᱱᱟ ᱥᱟᱶᱛᱮ ᱫᱚᱢᱮ ᱡᱟᱹᱥᱛᱤ ᱠᱚ ᱥᱟᱯᱳᱨᱴ ᱮ ᱠᱟᱱᱟ, ᱡᱟᱦᱟᱸ ᱫᱚ ᱡᱷᱩᱱᱩᱠ ᱵᱟᱫᱚᱞᱤ ᱡᱟᱦᱟᱸ ᱤᱭᱩᱴᱤᱭᱩᱵ ᱪᱮᱱᱮᱞ ᱢᱮᱱᱟᱜᱼᱟ, ᱚᱱᱟ ᱨᱤᱱᱤᱡ ᱳᱱᱟᱨ ᱫᱚᱢᱮ ᱡᱟᱹᱥᱛᱤ ᱠᱚ ᱥᱟᱯᱳᱨᱴ ᱮ ᱠᱟᱱᱟ, ᱪᱮᱫᱟᱜ ᱥᱮ ᱢᱤᱫᱴᱟᱝ ᱦᱚᱸ ᱵᱮᱰ ᱞᱮᱝᱜᱩᱭᱮᱡᱽ ᱵᱟᱝ ᱮ ᱤᱭᱩᱡᱽ ᱟᱠᱟᱫᱟᱭ᱾ ᱚᱱᱟ ᱥᱚᱛᱛᱮᱣ ᱫᱚᱢᱮ ᱡᱟᱹᱥᱛᱤ ᱵᱮᱥ ᱧᱚᱜ ᱨᱤᱯᱞᱟᱭ ᱮᱢ ᱟᱠᱟᱫᱮᱭᱟᱭ ᱥᱮ ᱟᱹᱰᱤ ᱥᱟᱡᱟᱣ ᱠᱟᱛᱮ ᱨᱤᱯᱞᱟᱭ ᱮᱢ ᱟᱠᱟᱫᱮᱭᱟ᱾ ᱛᱚ ᱪᱮᱫ ᱮ ᱢᱮᱱ ᱮᱫᱟᱭ, ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱯᱮᱱᱟ, ᱤᱧᱤᱧ ᱢᱮᱛᱟ ᱯᱮ ᱠᱟᱱᱟ ᱡᱟᱶᱟᱭᱚᱜ ᱯᱮ ᱟᱨ ᱯᱩᱨᱟᱹ ᱞᱮᱵᱮᱫ ᱞᱟᱸᱰᱷᱚ ᱠᱚᱯᱮ᱾ ᱥᱟᱱᱛᱟᱲ ᱥᱚᱢᱟᱡᱽ ᱯᱩᱨᱟᱹ ᱞᱮᱵᱮᱫ ᱞᱟᱸᱰᱷᱚᱭ ᱯᱮ᱾ ᱤᱧ ᱦᱚᱸᱧ ᱡᱟᱶᱟᱭᱚᱜᱼᱟ᱾ ᱪᱮᱫ ᱞᱮᱠᱟ ᱯᱮ ᱵᱩᱡᱷᱟᱹᱣᱮᱫᱼᱟ? ᱤᱧ ᱦᱚᱸ ᱡᱟᱦᱟᱸ ᱛᱤᱱᱟᱹᱜ ᱜᱮ ᱟᱢ ᱥᱟᱱᱛᱟᱲ ᱥᱚᱢᱟᱡᱽ ᱦᱤᱨᱠᱷᱟᱹᱣᱟᱜ ᱢᱮ, ᱡᱟᱦᱟᱸ ᱛᱤᱱᱟᱹᱜ ᱜᱮ ᱥᱟᱱᱛᱟᱲ ᱥᱚᱢᱟᱡᱽ ᱞᱮᱵᱮᱫ ᱞᱚᱴᱚᱢ ᱢᱮ, ᱮᱱ ᱨᱮᱦᱚᱸ ᱢᱤᱫᱴᱮᱱ ᱠᱟᱛᱷᱟ ᱩᱭᱦᱟᱹᱨ ᱠᱟᱛᱮ ᱫᱚᱦᱚ ᱠᱟᱜ ᱢᱮ ᱡᱮ ᱟᱢᱟᱜ ᱡᱚᱱᱢᱚ ᱥᱟᱱᱛᱟᱲ ᱥᱚᱢᱟᱡᱽ ᱨᱮᱜᱮ ᱦᱩᱭ ᱠᱟᱱ ᱛᱟᱢᱟ᱾ ᱟᱢᱟᱜ ᱡᱟᱦᱟᱸ ᱱᱤᱛᱚᱜ ᱯᱚᱨᱤᱪᱚᱭ ᱛᱟᱢ, ᱚᱱᱟ ᱫᱚ ᱥᱟᱱᱛᱟᱲ ᱯᱚᱨᱤᱪᱚᱭ ᱛᱮᱜᱮᱢ ᱚᱞᱚᱜ ᱠᱟᱱᱟ᱾ ᱛᱮ ᱟᱢ ᱢᱟᱹᱡᱷᱤ ᱯᱟᱨᱜᱟᱱᱟ ᱥᱮ ᱢᱟᱹᱞᱤᱠᱟᱱ ᱦᱚᱲ ᱠᱚ ᱥᱮ ᱱᱚᱜᱼᱚᱭ ᱢᱟᱹᱡᱷᱤ ᱦᱚᱲ ᱠᱚ ᱱᱚᱜᱼᱚᱭ ᱡᱮᱢ ᱞᱮᱵᱮᱫ ᱞᱚᱴᱚᱢᱮᱫ ᱠᱚᱣᱟ, ᱱᱚᱣᱟ ᱫᱚ ᱩᱱᱠᱩ ᱢᱚᱛᱚ ᱫᱚ ᱦᱟᱸᱜ ᱵᱟᱢ ᱞᱮᱵᱮᱫ ᱞᱚᱴᱚᱢᱮᱫ ᱠᱚᱣᱟ, ᱱᱚᱣᱟ ᱫᱚ ᱜᱚᱴᱟ ᱫᱤᱥᱚᱢ ᱨᱮᱱ, ᱜᱚᱴᱟ ᱥᱟᱱᱛᱟᱲ ᱥᱚᱢᱟᱡᱽ ᱨᱮᱱ ᱢᱟᱹᱡᱷᱤ ᱯᱟᱨᱜᱟᱱᱟ ᱠᱚᱢ ᱞᱮᱵᱮᱫ ᱞᱚᱴᱚᱢᱮᱫ ᱠᱚᱣᱟ᱾ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱢᱟᱨᱤᱭᱟᱢ ᱦᱮᱢᱵᱨᱚᱢ ᱤᱫᱤ ᱠᱟᱛᱮ᱾ ᱠᱤᱪᱷᱩ ᱫᱤᱱ ᱞᱟᱦᱟ ᱠᱷᱚᱱᱟᱜ ᱜᱮᱵᱚᱱ ᱵᱟᱲᱟᱭ ᱜᱮᱭᱟ ᱡᱮ ᱢᱟᱨᱤᱭᱟᱢ ᱦᱮᱢᱵᱨᱚᱢᱟᱜ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱ ᱛᱟᱭᱟ᱾ ᱢᱮᱱᱠᱷᱟᱱ ᱱᱚᱣᱟ ᱠᱚ ᱤᱫᱤ ᱠᱟᱛᱮ ᱜᱮ ᱡᱟᱦᱟᱸ ᱞᱮᱠᱟ ᱫᱚᱵᱚᱱ ᱵᱟᱲᱟᱭ ᱜᱮᱭᱟ ᱡᱮ ᱠᱟᱨᱛᱤᱠ ᱢᱟᱹᱡᱷᱤ ᱡᱟᱦᱟᱸ ᱵᱷᱤᱰᱤᱭᱳ ᱫᱚᱢᱮ ᱡᱟᱹᱥᱛᱤ ᱵᱷᱟᱭᱨᱟᱞ ᱞᱮᱫ ᱛᱟᱭᱟᱭ, ᱩᱱᱤᱜᱮ ᱤᱠᱟᱹ ᱠᱚ ᱠᱚᱭ ᱦᱚᱪᱚ ᱟᱠᱟᱫᱮᱭᱟ᱾ ᱚᱱᱟ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ 10,000 ᱴᱟᱠᱟ ᱠᱚ ᱡᱩᱨᱤᱢᱟᱱᱟ ᱟᱠᱟᱫᱮᱭᱟ᱾ ᱪᱮᱫᱟᱜ ᱥᱮ ᱱᱚᱣᱟ ᱫᱚ ᱞᱟᱹᱭ ᱫᱟᱭ ᱡᱟᱦᱟᱸ ᱫᱚ ᱫᱮᱵᱽᱨᱟᱡᱽ ᱥᱚᱨᱮᱱ ᱟᱠᱚᱭᱤᱡ ᱡᱟᱦᱟᱸ ᱢᱤᱫᱴᱟᱝ ᱢᱮᱢᱵᱟᱨ ᱛᱟᱦᱮᱸ ᱠᱟᱱᱟᱭ, ᱩᱱᱤᱜᱮ ᱞᱟᱹᱭ ᱫᱟᱭ, ᱡᱟᱦᱟᱸ ᱫᱚ ᱥᱟᱱᱛᱟᱞ ᱠᱚᱣᱟᱜ ᱨᱟᱡᱽ ᱤᱭᱩᱴᱤᱭᱩᱵᱽ ᱪᱮᱱᱮᱞ ᱨᱮ ᱢᱤᱫ ᱤᱱᱴᱟᱨᱵᱷᱤᱭᱩ ᱮᱢ ᱟᱠᱟᱫᱟᱭ, ᱡᱟᱦᱟᱸ ᱨᱮᱫᱚᱭ ᱞᱟᱹᱭ ᱫᱟᱭ ᱡᱮ ᱤᱠᱟᱹ ᱢᱟᱠᱚ ᱠᱚᱭ ᱪᱚ ᱠᱮᱫᱮᱭᱟ ᱢᱟᱨᱤᱭᱟᱢ ᱦᱮᱢᱵᱨᱚᱢᱟᱜ ᱡᱟᱸᱜᱟ ᱡᱚᱴᱮᱫ ᱠᱟᱛᱮ, ᱚᱱᱟ ᱥᱟᱶᱛᱮ 10,000 ᱴᱟᱠᱟ ᱠᱚ ᱡᱩᱨᱤᱢᱟᱱᱟ ᱦᱚᱸᱠᱚ ᱡᱩᱨᱤᱢᱟᱱᱟ ᱟᱠᱟᱫᱮᱭᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱮᱱ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱮᱠᱥᱮᱱ ᱫᱚ ᱪᱮᱫ, ᱢᱟᱱᱮ ᱫᱷᱟᱢᱠᱟᱣ ᱵᱟᱲᱟ ᱠᱮᱫᱮᱭᱟ ᱩᱱᱤ ᱦᱚᱸ, ᱡᱩᱫᱤ ᱵᱟᱭ ᱮᱠᱥᱮᱯᱴ ᱠᱟᱱ ᱠᱷᱟᱱ ᱫᱚ ᱫᱷᱟᱢᱠᱟᱣ ᱵᱟᱲᱟ ᱠᱮᱫᱮᱭᱟ ᱠᱚ, ᱯᱷᱤᱨ ᱟᱨᱦᱚᱸ ᱡᱩᱨᱢᱟᱱᱟ ᱦᱚᱸ ᱦᱩᱭᱱᱟ᱾ ᱛᱤᱱᱟᱹᱜ ᱦᱩᱭᱱᱟ? ᱡᱩᱨᱢᱟᱱᱟ 10,000᱾ 10,000 ᱠᱚ ᱡᱩᱨᱢᱟᱱᱟ ᱟᱠᱟᱫᱮᱭᱟ᱾ ᱛᱚ ᱯᱮ ᱨᱳᱥᱴᱟᱨ ᱠᱚ ᱥᱟᱵᱫᱷᱟᱱ ᱛᱟᱦᱮᱱ ᱯᱮ᱾ ᱟᱨ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱡᱟᱦᱟᱸ ᱫᱚ ᱯᱟᱜᱽᱞᱤ ᱠᱩᱲᱤ ᱤᱭᱩᱴᱤᱭᱩᱵᱽ ᱪᱮᱱᱮᱞ ᱤᱫᱤ ᱠᱟᱛᱮ᱾ ᱱᱚᱣᱟ ᱞᱟᱦᱟ ᱨᱮᱜᱮᱧ ᱢᱮᱛᱟᱜ ᱵᱚᱱ ᱛᱟᱦᱮᱱᱟ, ᱯᱟᱜᱽᱞᱤ ᱠᱩᱲᱤ ᱚᱱᱟ ᱥᱟᱶᱛᱮ ᱵᱮᱢᱟᱱ ᱠᱚᱲᱟ ᱠᱟᱨᱛᱤᱠ ᱢᱟᱹᱡᱷᱤ ᱱᱩᱠᱩ ᱠᱚᱣᱟᱜ ᱛᱟᱞᱟᱨᱮ ᱢᱤᱫᱴᱟᱝ ᱠᱚᱱᱴᱨᱳᱵᱷᱟᱨᱥᱤ ᱧᱮᱞᱚᱜ ᱠᱟᱱᱟ᱾ ᱡᱟᱦᱟᱸ ᱞᱮᱠᱟ ᱫᱚ ᱯᱟᱜᱽᱞᱤ ᱠᱩᱲᱤ ᱢᱤᱫ ᱵᱷᱤᱰᱤᱭᱳ ᱛᱮᱭᱟᱨ ᱞᱮᱫᱟ, ᱡᱟᱦᱟᱸ ᱫᱚ ᱠᱟᱨᱛᱤᱠ ᱢᱟᱹᱡᱷᱤ ᱚᱱᱟ ᱥᱟᱶᱛᱮ ᱵᱮᱢᱟᱱ ᱠᱚᱲᱟ ᱤᱫᱤ ᱠᱟᱛᱮ᱾ ᱢᱮᱱᱠᱷᱟᱱ ᱧᱮᱞ ᱮᱱᱟ ᱡᱮ ᱩᱱᱠᱩ ᱠᱚᱦᱚᱸ ᱢᱤᱫ ᱨᱤᱯᱞᱟᱭ ᱵᱷᱤᱰᱤᱭᱳ ᱠᱚ ᱛᱮᱭᱟᱨ ᱠᱮᱫᱟ᱾ ᱢᱮᱱᱠᱷᱟᱱ ᱱᱚᱣᱟ ᱠᱚ ᱤᱫᱤ ᱠᱟᱛᱮ ᱱᱤᱛ ᱧᱮᱞᱚᱜ ᱠᱟᱱᱟ ᱡᱟᱦᱟᱸ ᱫᱚ ᱯᱟᱜᱽᱞᱤ ᱠᱩᱲᱤ ᱦᱚᱸ ᱢᱤᱫ ᱨᱤᱯᱞᱟᱭ ᱮᱢ ᱠᱮᱫᱟᱭ, ᱡᱟᱦᱟᱸ ᱨᱮᱫᱚ ᱱᱚᱣᱟᱴᱟᱜ ᱢᱮᱱ ᱦᱚᱪᱚᱭᱮᱫᱟ᱾ ᱢᱮᱱᱟᱜ ᱠᱚᱣᱟ, ᱢᱟᱱᱮ ᱯᱩᱨᱟᱹ ᱯᱟᱜᱽᱞᱤ ᱠᱩᱲᱤ ᱵᱷᱟᱨᱥᱮᱥ ᱜᱩᱰᱩ ᱜᱩᱰᱩ ᱜᱩᱰᱩ, ᱱᱤᱝᱠᱟ ᱟᱭᱢᱟ ᱟᱭᱢᱟ ᱜᱟᱱ ᱠᱤᱪᱷᱩ ᱱᱤᱝᱠᱟ ᱦᱤᱡᱩᱜ ᱠᱟᱱᱟ᱾ ᱵᱷᱟᱭ, I don't care ᱚᱠᱚᱭ ᱤᱧ ᱵᱟᱨᱮᱛᱮ ᱪᱮᱫ ᱮ ᱢᱮᱱᱫᱟ ᱵᱟᱹᱧ ᱢᱮᱱᱫᱟ, ᱠᱤᱱᱛᱩ ᱦᱮᱸ, ᱢᱟᱨᱤᱭᱟᱢ ᱢᱮᱱᱟᱭᱟ ᱚᱱᱟ ᱡᱟᱭᱜᱟ ᱨᱮ, ᱚᱱᱟ ᱡᱟᱭᱜᱟ ᱨᱮ ᱤᱧ ᱦᱚᱸ ᱢᱤᱱᱟᱹᱧᱟ᱾ ᱠᱟᱨᱚᱱ ᱫᱚ ᱦᱩᱭᱩᱜ ᱠᱟᱱᱟ, ᱟᱹᱞᱤᱧ ᱞᱤᱧ ᱥᱟᱦᱟᱣ ᱫᱟᱲᱮᱭᱟᱜᱼᱟ ᱱᱤᱝᱠᱟᱱ ᱦᱟᱡᱟᱨ ᱜᱚᱴᱮᱡ ᱱᱤᱝᱠᱟᱱ ᱦᱚᱲᱟᱜ ᱨᱚᱲ, ᱠᱤᱱᱛᱩ ᱢᱤᱫᱴᱮᱱ ᱱᱚᱨᱢᱟᱞ ᱠᱩᱲᱤ ᱜᱤᱫᱽᱨᱟᱹ ᱫᱚ ᱛᱤᱥ ᱦᱚᱸ ᱱᱤᱭᱟᱹ ᱡᱤᱱᱤᱥ ᱵᱟᱭ ᱥᱟᱦᱟᱣ ᱫᱟᱲᱮᱭᱟᱜᱼᱟ᱾ ᱱᱤᱭᱟᱹ ᱫᱚ ᱟᱹᱰᱤ ᱜᱟᱱ ᱱᱟᱯᱟᱭ ᱦᱩᱭ ᱠᱟᱱᱟ ᱡᱮ ᱩᱱᱤ ᱠᱟᱴᱟ, ᱢᱟᱱᱮ ᱠᱷᱚᱢᱟ ᱠᱷᱚᱡ ᱦᱚᱪᱚ ᱠᱟᱫᱮᱭᱟ ᱠᱚ᱾ ᱱᱤᱝᱠᱟᱱ ᱡᱟᱱᱣᱟᱨ ᱦᱚᱲ ᱥᱟᱛᱮ ᱫᱚ ᱱᱤᱝᱠᱟᱱ ᱜᱮ ᱦᱩᱭᱩᱜ ᱫᱚᱨᱠᱟᱨ᱾ ᱠᱟᱨᱚᱱ ᱫᱚ ᱟᱨ ᱡᱟᱛᱮ ᱱᱤᱝᱠᱟᱱ ᱨᱳᱥᱴᱟᱨ, ᱥᱳ ᱠᱚᱞᱰ 2 ᱴᱟᱠᱟ ᱨᱮᱱ ᱱᱤᱝᱠᱟᱱ ᱨᱳᱥᱴᱟᱨ ᱡᱮ ᱟᱨ ᱱᱮᱠᱥᱴ ᱴᱟᱭᱤᱢ ᱱᱤᱝᱠᱟᱱ ᱠᱩᱲᱤ ᱜᱤᱫᱽᱨᱟᱹᱣᱟᱜ ᱥᱚᱱᱢᱟᱱ ᱱᱤᱭᱮ ᱡᱟᱛᱮ ᱵᱟᱠᱚ ᱪᱷᱤᱱᱤ ᱢᱤᱱᱤᱜ ᱢᱟ᱾ ᱟᱨ ᱱᱚᱛᱮ ᱱᱤᱛᱚᱜ ᱤᱧ ᱢᱮᱱᱟᱹᱧ ᱡᱮ ᱚᱠᱚᱭ ᱠᱚ ᱱᱤᱝᱠᱟᱱ ᱨᱳᱥᱴᱟᱨ, ᱡᱮᱭᱥᱮ ᱠᱤ ᱧᱮᱞ ᱯᱮ, ᱟᱯᱮ ᱜᱮᱯᱮ ᱞᱟᱹᱭ ᱫᱟᱲᱮᱭᱟᱜᱼᱟ ᱡᱮ ᱯᱷᱟᱨᱥᱴ ᱨᱮ ᱪᱮᱫ ᱮ ᱢᱮᱱ ᱠᱟᱫᱟ, ᱯᱨᱚᱛᱷᱚᱢ ᱨᱮ ᱪᱮᱫ ᱮ ᱢᱮᱱ ᱠᱟᱫᱟ ᱢᱟᱨᱤᱭᱟᱢ ᱵᱮᱯᱟᱨ ᱛᱮ ᱵᱟᱭᱢᱟᱱ ᱠᱚᱲᱟ ᱜᱤᱫᱽᱨᱟᱹ᱾ ᱪᱮᱫᱟᱜ ᱥᱮ ᱱᱩᱭ ᱢᱟᱨᱤᱭᱟᱢ ᱦᱮᱢᱵᱨᱚᱢ ᱫᱚ ᱥᱚᱢᱟᱡᱽ ᱵᱟᱨᱦᱮ ᱥᱟᱺᱰᱤᱱ ᱜᱮᱭᱟ, ᱫᱤᱠᱩ ᱢᱩᱥᱞᱟᱹ ᱴᱷᱮᱱ ᱵᱟ ᱟᱹᱰᱤ ᱡᱳᱨᱮ ᱜᱷᱟᱯᱟ ᱜᱷᱟᱯ ᱦᱚᱪᱚᱜ ᱠᱟᱱ ᱛᱟᱦᱮᱱᱟ, ᱱᱤᱝᱠᱟ ᱵᱟᱲᱟᱭ ᱧᱟᱢᱚᱜ ᱠᱟᱱᱟ᱾ ᱟᱹᱰᱤ ᱡᱳᱨᱮ ᱥᱟᱺᱰᱤᱱ ᱜᱮᱭᱟ, 10-15 ᱴᱤ ᱠᱚᱲᱟ ᱥᱟᱛᱮ ᱧᱤᱫᱟᱹ ᱟᱸᱜᱟᱜ ᱠᱟᱱ ᱛᱟᱦᱮᱱᱟ, ᱚᱱᱠᱟ ᱵᱟᱲᱟᱭ ᱧᱟᱢᱚᱜ ᱟᱨ ᱫᱮᱱ ᱯᱚᱨᱮ ᱪᱮᱫ ᱮ ᱢᱮᱱ ᱠᱟᱫᱟ, ᱟᱯᱴᱟᱨ ᱪᱮᱫ ᱮ ᱢᱮᱱ ᱠᱟᱫᱟ, ᱚᱱᱟ ᱟᱯᱮ ᱧᱮᱞ ᱯᱮ᱾ ᱛᱚ ᱜᱟᱛᱮ ᱠᱚ, ᱱᱩᱭ ᱠᱚᱲᱟ ᱡᱚᱛᱚ ᱦᱚᱲ ᱯᱮ ᱪᱤᱱᱦᱟᱹᱣ ᱠᱟᱫᱮ ᱜᱮᱭᱟ ᱯᱟᱥᱮᱡ᱾ ᱱᱩᱭ ᱠᱚᱲᱟ ᱧᱩᱛᱩᱢ ᱫᱚ ᱫᱤᱯᱚᱠ ᱦᱟᱸᱥᱫᱟ ᱧᱩᱛᱩᱢ ᱛᱟᱭ᱾ ᱟᱨ ᱢᱟᱨᱤᱭᱟᱢ ᱦᱮᱢᱵᱨᱚᱢ ᱵᱟᱨᱮᱛᱮ ᱟᱹᱰᱤ ᱩᱞᱴᱟᱹ ᱯᱟᱞᱴᱟ ᱠᱟᱛᱷᱟᱭ ᱞᱟᱹᱭ ᱠᱮᱫᱟ ᱟᱨ ᱟᱹᱰᱤ ᱡᱳᱨ ᱚᱱᱟ ᱵᱷᱤᱰᱤᱭᱳ ᱵᱷᱟᱭᱨᱟᱞ ᱮᱱᱟ᱾ ᱟᱨ ᱱᱩᱭ ᱠᱚᱲᱟᱧ ᱞᱟᱹᱭ ᱯᱮ ᱠᱟᱱᱟ, ᱱᱩᱭ ᱠᱚᱲᱟ ᱫᱚ ᱥᱟᱱᱛᱟᱞ ᱜᱮ ᱵᱟᱝ ᱠᱟᱱᱟᱭ᱾ ᱫᱤᱯᱚᱠ ᱦᱟᱸᱥᱫᱟ ᱫᱚ ᱥᱟᱱᱛᱟᱞ ᱜᱮ ᱵᱟᱝ ᱠᱟᱱᱟᱭ᱾ ᱟᱨ ᱢᱟᱨᱤᱭᱟᱢ ᱦᱮᱢᱵᱨᱚᱢ ᱵᱟᱨᱮᱛᱮ ᱪᱮᱫ ᱩᱞᱴᱟᱹ ᱯᱟᱞᱴᱟ ᱠᱟᱛᱷᱟ ᱵᱚᱞᱮ ᱞᱟᱹᱭ ᱞᱮᱫᱟ, ᱱᱟᱥᱮ ᱠᱞᱤᱯ ᱧᱮᱞ ᱛᱟᱵᱚᱱ ᱯᱮ ᱠᱷᱟᱹᱞᱤ᱾ ᱟᱫᱚ ᱟᱡ ᱜᱚᱜᱚ ᱫᱚ ᱵᱚᱞᱮ ᱵᱚᱭᱦᱟ ᱠᱚ ᱱᱚᱣᱟ ᱜᱮ ᱵᱚᱞᱮ ᱵᱚᱭᱟᱱᱮ ᱮᱢ ᱠᱟᱱᱟᱭ ᱥᱮ ᱢᱚᱛᱞᱚᱵ ᱟᱞᱮ ᱨᱮᱱ ᱠᱩᱲᱤ ᱟᱫ ᱠᱟᱱᱟᱭ, ᱱᱚᱝᱠᱟ ᱠᱟᱱᱟᱭ, ᱯᱷᱟᱞᱱᱟ ᱠᱟᱱᱟᱭ, ᱛᱮᱥᱟᱱᱟ᱾ ᱜᱟᱛᱮ ᱠᱚ, ᱤᱧ ᱜᱮ ᱵᱟᱭᱢᱟᱱ ᱠᱚᱲᱟ, ᱟᱨ ᱛᱤᱦᱤᱧ ᱫᱚ ᱯᱷᱮᱨ ᱥᱮ ᱢᱤᱫᱴᱮᱡ ᱵᱟᱭᱢᱟᱱ ᱦᱚᱲᱤᱧ ᱥᱟᱵ ᱟᱹᱜᱩ ᱠᱮᱫᱮᱭᱟ, ᱡᱟᱦᱟᱸ ᱫᱚ ᱢᱟᱹᱨᱤᱭᱟᱹᱢ ᱦᱮᱢᱵᱨᱚᱢᱟᱜ ᱵᱷᱤᱰᱤᱭᱳ, ᱢᱟᱹᱨᱤᱭᱟᱹᱢ ᱦᱮᱢᱵᱨᱚᱢᱟᱜ ᱢᱟᱱᱮ ᱵᱟᱨᱮᱛᱮ ᱫᱮ ᱢᱟᱹᱨᱤᱭᱟᱹ ᱩᱞᱴᱟ ᱯᱟᱞᱴᱟ ᱯᱷᱟᱞᱛᱩ ᱵᱟᱠᱣᱟᱥ ᱮ ᱨᱚᱲᱮᱫ ᱠᱟᱱ ᱛᱟᱦᱮᱱᱟ᱾ ᱟᱨ ᱡᱟᱦᱟᱸ ᱫᱮᱱ ᱱᱤᱭᱟᱹ ᱠᱟᱛᱷᱟ ᱤᱧ ᱡᱚᱛᱚ ᱦᱚᱲ ᱴᱷᱮᱱ ᱢᱮᱢᱮᱱ ᱥᱟᱱᱟᱧᱟ ᱡᱮ ᱱᱤᱛᱚᱜ ᱫᱚᱯᱮ ᱢᱮᱱᱫᱟ ᱡᱮ ᱵᱚᱞᱮ ᱦᱮᱸ ᱦᱚᱲᱮ ᱵᱟᱝ ᱠᱟᱱᱟ, ᱦᱚᱲᱮ ᱵᱟᱝ ᱠᱟᱱᱟ᱾ ᱵᱷᱟᱭ, ᱱᱩᱠᱩ ᱡᱟᱱᱠᱟᱨᱤ ᱞᱟᱹᱜᱤᱫ ᱤᱧ ᱵᱟᱰᱟᱭ ᱦᱚᱪᱚ ᱯᱮᱭᱟ ᱡᱮ ᱢᱟᱹᱡᱷᱤ ᱦᱚᱸ ᱢᱤᱫᱴᱮᱡ ST category ᱨᱮᱠᱚ ᱯᱟᱲᱟᱜᱼᱟ, ᱵᱩᱡᱷᱟᱹᱣ ᱠᱮᱫᱟᱢ? ᱟᱨ ᱡᱟᱹᱨᱩᱨᱤ ᱵᱟᱝ ᱠᱟᱱᱟ ᱩᱱᱤ ᱦᱚᱲ ᱠᱟᱱᱟ᱾ ᱟᱢ ᱫᱚ ᱢᱤᱫᱴᱮᱱ ᱠᱩᱲᱤ ᱵᱮᱯᱟᱨ, ᱡᱚᱛᱚ ᱠᱷᱚᱡ ᱞᱟᱹᱴᱩ ᱵᱟᱹᱲᱤᱡ ᱢᱟᱱᱮ ᱠᱟᱱᱟ ᱩᱱᱤ ᱜᱩᱰᱩ ᱯᱷᱩᱰᱩ ᱪᱤᱞᱤ ᱠᱚ ᱢᱮᱱᱟᱜ ᱠᱚᱣᱟ, ᱟᱨ ᱱᱩᱭ ᱫᱤᱯᱚᱠ ᱦᱟᱸᱥᱫᱟ ᱯᱷᱟᱞᱱᱟ ᱛᱤᱥᱠᱤ ᱠᱟᱨᱛᱤᱠ ᱢᱟᱹᱡᱷᱤ, ᱟᱨ ᱱᱩᱭ ᱵᱟᱭᱢᱟᱱ ᱠᱚᱲᱟ, ᱤᱱᱟᱹᱜ ᱵᱤᱴᱠᱟᱞ ᱯᱮ ᱨᱚᱲ ᱠᱟᱫᱟ ᱵᱟᱝ, ᱤᱱᱟᱹᱜ ᱵᱤᱴᱠᱟᱞ᱾ ᱟᱯᱮ ᱞᱮᱠᱟᱱ ᱠᱚᱲᱟ ᱜᱤᱫᱽᱨᱟᱹ ᱫᱚ ᱵᱟᱝ, ᱥᱟᱹᱨᱤᱱᱟᱜ ᱜᱮ ᱢᱟᱱᱮ ᱫᱷᱟᱲᱟ ᱨᱮ ᱵᱟᱝ ᱥᱩᱱᱩᱢ ᱡᱩᱞ ᱠᱟᱛᱮ ᱵᱟᱝ ᱡᱷᱩᱸᱰᱤᱭᱟᱹ ᱠᱚ ᱫᱚᱨᱠᱟᱨ, ᱛᱟᱨᱯᱚᱨ ᱯᱮ ᱵᱩᱡᱷᱟᱹᱣᱟ ᱪᱮᱫ ᱞᱮᱠᱟ᱾ ᱟᱨ ᱡᱚᱛᱚ ᱦᱚᱲ ᱚᱱᱟ ᱡᱮ ᱤᱱᱟᱹᱜ ᱜᱟᱱ ᱡᱮ ᱵᱟᱡᱮ ᱵᱟᱡᱮ ᱵᱷᱤᱰᱤᱭᱳ ᱯᱮ ᱡᱮ ᱯᱮ ᱵᱮᱱᱟᱣ ᱠᱟᱫᱟ ᱵᱟᱝ, ᱚᱱᱟ ᱰᱤᱞᱤᱴ ᱯᱮ, ᱰᱤᱞᱤᱴ, ᱵᱩᱡᱷᱟᱹᱣ ᱵᱟᱝ? ᱟᱯᱮᱭᱟᱜ ᱠᱤᱱᱛᱩ ᱱᱮᱠᱥᱴ ᱥᱴᱮᱯ ᱠᱤᱱᱛᱩ ᱟᱯᱮᱭᱟᱜ ᱦᱚᱸ ᱠᱤᱱᱛᱩ ᱦᱟᱛ ᱦᱩᱭᱩᱜᱼᱟ᱾